ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱱᱮᱛᱟᱨ ᱵᱚᱱ ᱧᱮᱞᱮᱫ ᱠᱟᱱ ᱜᱮᱭᱟ, ᱟᱹᱰᱤ ᱟᱭᱢᱟ ᱡᱟᱭᱜᱟ ᱨᱮ ᱦᱩᱲᱩ ᱦᱚᱸ ᱵᱟᱠᱚ ᱨᱚᱦᱚᱭ ᱠᱟᱫᱟ ᱫᱟᱜ ᱵᱟᱝᱛᱮ᱾ ᱟᱨ ᱡᱟᱦᱟᱸ ᱠᱚᱨᱮ ᱫᱟᱜ ᱮᱫ ᱠᱟᱱ ᱜᱮᱭᱟ, ᱚᱱᱛᱮ ᱫᱚᱠᱚ ᱨᱚᱦᱚᱭ ᱵᱟᱲᱟ ᱠᱮᱫᱟ᱾ ᱟᱨ ᱡᱟᱦᱟᱸ ᱠᱚᱨᱮ ᱫᱚ ᱱᱚᱝᱠᱟᱭ ᱫᱟᱜ ᱮᱫ ᱠᱟᱱᱟ ᱡᱮ ᱫᱚᱢᱮ ᱫᱟᱜ ᱰᱩᱵᱟᱹ ᱩᱛᱟᱹᱨᱮᱫ ᱠᱚᱣᱟᱭ, ᱦᱤᱥᱟᱹᱵ ᱠᱷᱚᱱ ᱵᱟᱦᱨᱮ ᱫᱟᱜ ᱮᱫ ᱠᱟᱱᱟ᱾ ᱟᱨ ᱚᱠᱟ ᱫᱚ ᱥᱤᱛᱩᱝ ᱫᱤᱱ ᱦᱚᱸ ᱠᱟᱡᱟᱠ ᱮ ᱫᱟᱜᱟ, ᱟᱨ ᱨᱟᱵᱟᱝ ᱫᱤᱱ ᱦᱚᱸ ᱚᱠᱟ ᱫᱚ ᱠᱟᱡᱟᱠ ᱮ ᱫᱟᱜᱟ, ᱟᱨ ᱫᱟᱜ ᱫᱤᱱ ᱫᱚ ᱚᱠᱟ ᱫᱚ ᱡᱟᱦᱟᱸ ᱠᱚ ᱮᱨᱤᱭᱟ ᱨᱮᱫᱚ ᱫᱟᱜ ᱦᱚᱸ ᱵᱟᱭ ᱫᱟᱜᱟ, ᱩᱞᱴᱟᱹ ᱯᱩᱞᱴᱟᱹ ᱫᱟᱜ ᱮᱫ ᱠᱟᱱᱟ᱾ ᱭᱟᱱᱤ ᱠᱤ ᱫᱟᱜ ᱢᱳᱥᱚᱢ ᱨᱮ ᱵᱟᱭ ᱫᱟᱜᱟ ᱟᱨ ᱵᱮ ᱫᱟᱜ ᱢᱳᱥᱚᱢ ᱨᱮᱭ ᱫᱟᱜᱟ᱾ ᱩᱞᱴᱟᱹ ᱯᱩᱞᱴᱟᱹ ᱵᱚᱱ ᱧᱮᱞᱮᱫ ᱠᱟᱱᱟ᱾ ᱢᱳᱥᱚᱢ ᱜᱟᱲᱵᱟᱲᱟᱣ ᱪᱟᱵᱟᱭᱮᱱᱟ, ᱩᱞᱴᱟᱹᱣ ᱪᱟᱵᱟᱭᱮᱱᱟ, ᱟᱹᱰᱤ ᱢᱩᱥᱠᱤᱞ ᱵᱩᱡᱷᱟᱹᱜ ᱠᱟᱱᱟ᱾ ᱟᱨ ᱱᱚᱝᱠᱟ ᱥᱚᱢᱚᱥᱥᱟ ᱡᱩᱫᱤ ᱞᱟᱜᱟᱛᱟᱨ ᱛᱟᱦᱮᱱ ᱠᱷᱟᱡ, ᱛᱚᱵᱮ ᱪᱟᱥᱵᱟᱥ ᱠᱚ ᱵᱟᱝ ᱦᱩᱭᱩᱜᱼᱟ ᱟᱨ ᱟᱵᱚ ᱡᱚᱢᱟᱜ ᱵᱚᱱ ᱦᱟᱨᱚᱱᱚᱜᱼᱟ, ᱟᱭᱢᱟ ᱰᱷᱮᱨ ᱫᱤᱠᱠᱟᱹᱛᱟᱜ ᱯᱟᱲᱟᱣ ᱵᱚᱱᱟ᱾ ᱱᱚᱣᱟ ᱠᱚ ᱨᱮᱭᱟᱜ ᱢᱮᱱ ᱠᱟᱨᱚᱱ ᱫᱚᱵᱚᱱ ᱵᱟᱲᱟᱭ ᱜᱮᱭᱟ, ᱵᱟᱭᱩ ᱯᱨᱚᱫᱩᱥᱚᱱ, ᱭᱟᱱᱤ ᱜᱞᱳᱵᱟᱞ ᱣᱟᱨᱢᱤᱝ ᱡᱟᱹᱥᱛᱤᱜ ᱠᱟᱱᱟ, ᱚᱱᱟ ᱠᱟᱱ ᱜᱮᱭᱟ ᱡᱚᱛᱚ ᱠᱷᱚᱱ ᱢᱮᱱ ᱠᱟᱨᱚᱱ ᱫᱚ, ᱡᱚ ᱥᱚᱢᱚᱭ ᱨᱮ ᱵᱟᱭ ᱫᱟᱜ ᱟᱵᱚᱱ ᱠᱟᱱᱟ᱾ ᱛᱚᱵᱮ ᱜᱟᱛᱮ ᱠᱚ, ᱚᱠᱟ ᱡᱷᱟᱲᱠᱷᱚᱸᱰ ᱥᱚᱨᱠᱟᱨ ᱡᱳᱡᱚᱱᱟᱭ ᱟᱹᱜᱩ ᱟᱠᱟᱫ, ᱚᱱᱟ ᱡᱳᱡᱚᱱᱟ ᱫᱩᱣᱟᱨᱟ ᱛᱮ ᱱᱚᱣᱟ ᱵᱟᱭᱩ ᱯᱨᱚᱫᱩᱥᱚᱱ ᱠᱚᱢ ᱫᱟᱲᱮᱭᱟᱜᱼᱟ᱾ ᱟᱨ ᱚᱱᱠᱟᱜᱮ ᱜᱚᱴᱟ ᱦᱟᱨᱮᱠ ᱨᱟᱡᱽᱡᱚ ᱨᱮᱱ ᱥᱚᱨᱠᱟᱨ ᱱᱚᱝᱠᱟᱱᱟᱜ ᱡᱳᱡᱚᱱᱟ ᱠᱚ ᱟᱹᱜᱩ ᱞᱮᱠᱷᱟᱱ, ᱛᱚᱵᱮ ᱵᱟᱭᱩ ᱯᱨᱚᱫᱩᱥᱚᱱ ᱮᱠᱫᱚᱢ ᱠᱚᱢ ᱩᱛᱟᱹᱨᱚᱜᱼᱟ ᱵᱷᱟᱨᱚᱛ ᱨᱮ᱾ ᱟᱨ ᱥᱟᱹᱦᱤ ᱥᱚᱢᱚᱭ ᱨᱮ ᱫᱟᱜ ᱵᱚᱱᱟ, ᱟᱨ ᱥᱟᱹᱦᱤ ᱥᱚᱢᱚᱭ ᱨᱮ ᱫᱟᱜ ᱵᱚᱱ ᱛᱮ ᱟᱠᱟᱞ ᱵᱟᱝ ᱦᱩᱭᱩᱜᱼᱟ, ᱡᱚᱢᱟᱜ ᱵᱟᱵᱚᱱ ᱦᱟᱨᱚᱱᱚᱜᱼᱟ᱾ ᱛᱚᱵᱮ ᱜᱟᱛᱮ ᱠᱚ, ᱤᱱᱟᱹ ᱠᱟᱛᱮ ᱟᱨᱦᱚᱸ ᱢᱤᱫᱴᱮᱡ ᱫᱤᱠᱠᱟᱹᱛᱟᱜ ᱵᱚᱱ ᱧᱮᱞ ᱵᱟᱲᱟ ᱟᱠᱟᱫ ᱜᱮᱭᱟ, ᱚᱠᱟ ᱫᱚ ᱟᱛᱳ ᱠᱚᱨᱮ, ᱡᱟᱦᱟᱸ ᱟᱛᱳ ᱵᱟᱡᱟᱨ ᱠᱷᱚᱱ ᱥᱟᱺᱜᱤᱧ ᱨᱮ ᱛᱟᱦᱮᱱᱟ, ᱨᱳᱰ ᱠᱷᱚᱱ ᱥᱟᱺᱜᱤᱧ ᱨᱮ ᱛᱟᱦᱮᱱᱟ, ᱚᱸᱰᱮᱱ ᱠᱚ ᱦᱚᱲ ᱡᱚᱛᱚ ᱦᱚᱲ ᱜᱟᱹᱰᱤ ᱪᱟᱞᱟᱣ ᱵᱟᱠᱚ ᱵᱟᱲᱟᱭᱟ, ᱵᱟᱭᱤᱠ ᱮᱢᱟᱱ ᱠᱚ ᱥᱮ ᱡᱟᱦᱟᱱᱟᱜ ᱠᱚ ᱚᱱᱠᱟᱱᱟᱜ ᱢᱚᱴᱚᱨ ᱜᱟᱹᱰᱤ ᱪᱟᱞᱟᱣ ᱵᱟᱠᱚ ᱵᱟᱲᱟᱭᱟ᱾ ᱟᱨ ᱱᱮᱛᱟᱨ ᱢᱚᱴᱚᱨ ᱜᱟᱹᱰᱤ ᱡᱩᱜᱽ ᱠᱟᱱᱟ᱾ ᱟᱫᱚ ᱩᱱᱟᱹ ᱥᱚᱢᱚᱭ ᱨᱮ ᱩᱱᱠᱩ ᱫᱚ ᱠᱚ ᱠᱷᱚᱡᱚᱜᱼᱟ ᱡᱮ ᱵᱚᱞᱮ ᱡᱟᱦᱟᱸᱭ ᱢᱤᱫᱴᱮᱡ ᱰᱨᱟᱭᱵᱷᱟᱨ ᱧᱟᱢ ᱞᱮᱠᱷᱟᱡ ᱥᱮ ᱢᱤᱫᱴᱮᱡ ᱜᱟᱹᱰᱤᱢ ᱧᱟᱢ ᱞᱮᱠᱷᱟᱱ ᱵᱚᱞᱮ ᱢᱚᱴᱚᱨ ᱜᱟᱹᱰᱤ ᱮᱢᱟᱱ ᱵᱚᱞᱮ ᱥᱚᱲᱚᱠ ᱫᱷᱟᱹᱨᱤᱡ ᱤᱫᱤ ᱦᱚᱪᱚ ᱠᱚᱣᱟ᱾ ᱟᱫᱚ ᱚᱱᱟ ᱥᱚᱢᱚᱭ ᱨᱮ ᱦᱚᱲ ᱠᱚ ᱵᱟᱠᱚ ᱧᱟᱢᱚᱜᱼᱟ, ᱡᱟᱦᱟᱸᱭ ᱵᱩᱰᱷᱤ ᱦᱚᱲ ᱠᱚ ᱥᱮ ᱡᱟᱦᱟᱸᱭ ᱜᱟᱹᱰᱤ ᱪᱟᱞᱟᱣ ᱵᱟᱠᱚ ᱵᱟᱲᱟᱭ ᱦᱚᱲ, ᱩᱱᱠᱩ ᱟᱹᱰᱤ ᱫᱤᱠᱠᱟᱹᱛ ᱠᱚ ᱟᱹᱭᱠᱟᱹᱣᱟ᱾ ᱡᱟᱦᱟᱸ ᱥᱮᱫ ᱵᱟᱡᱟᱨ ᱥᱮᱫ ᱪᱟᱞᱟᱜ ᱞᱟᱹᱜᱤᱫ ᱟᱠᱚᱣᱟᱜ ᱥᱟᱢᱟᱱ ᱦᱟᱛᱟᱣ ᱞᱟᱹᱜᱤᱫ ᱛᱮ ᱟᱹᱰᱤ ᱠᱚ ᱫᱤᱠᱠᱟᱹᱛᱚᱜᱼᱟ ᱩᱱᱠᱩ᱾ ᱛᱚᱵᱮ ᱜᱟᱛᱮ ᱠᱚ, ᱱᱚᱣᱟ ᱥᱟᱱᱟᱢ ᱥᱚᱢᱚᱥᱥᱟ ᱨᱮᱭᱟᱜ ᱥᱚᱢᱟᱫᱷᱟᱱ ᱮ ᱟᱹᱜᱩ ᱟᱠᱟᱫ ᱛᱟᱵᱚᱱᱟ ᱡᱷᱟᱲᱠᱷᱚᱸᱰ ᱨᱮᱱ ᱥᱚᱨᱠᱟᱨ ᱦᱮᱢᱚᱱᱛ ᱥᱚᱨᱮᱱ, ᱚᱠᱟ ᱫᱚ ᱠᱟᱱᱟ ᱢᱩᱠᱷᱭᱚᱢᱚᱱᱛᱨᱤ ᱜᱨᱟᱢ ᱜᱟᱲᱤ ᱭᱳᱡᱚᱱᱟ᱾ ᱱᱚᱣᱟ ᱫᱚ ᱛᱤᱱᱟᱹᱜ ᱟᱹᱛᱩ ᱫᱤᱥᱚᱢ ᱫᱮᱦᱟᱛ ᱠᱚᱨᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱟᱹᱰᱤ ᱥᱩᱵᱤᱫᱷᱟ ᱜᱮᱭᱟ ᱱᱚᱣᱟ ᱫᱚ᱾ ᱪᱮᱫᱟᱜ ᱡᱮ ᱱᱚᱣᱟ ᱭᱳᱡᱚᱱᱟ ᱫᱩᱣᱟᱨᱟ ᱛᱤᱱᱟᱹᱜ ᱢᱮᱱ ᱨᱳᱰ ᱠᱷᱚᱱ ᱥᱮ ᱵᱟᱡᱟᱨ ᱫᱤᱥᱚᱢ ᱠᱷᱚᱱ ᱵᱟᱦᱨᱮ ᱨᱮ ᱟᱹᱛᱩ ᱫᱤᱥᱚᱢ ᱢᱮᱱᱟᱜᱼᱟ, ᱚᱸᱰᱮ ᱨᱳᱰ ᱪᱟᱞᱟᱣ ᱠᱟᱱᱟ, ᱚᱱᱟ ᱦᱟᱨᱮᱠ ᱟᱹᱛᱩ ᱨᱮ ᱱᱚᱣᱟ ᱵᱚᱥ ᱠᱚ ᱤᱫᱤᱭᱟ ᱢᱤᱢᱤᱫ ᱜᱚᱴᱮᱡ᱾ ᱟᱨ ᱚᱱᱟ ᱵᱚᱥ ᱦᱚᱛᱮ ᱛᱮ ᱡᱟᱦᱟᱸᱭ ᱫᱚ ᱥᱠᱩᱞᱮ ᱪᱟᱞᱟᱜ ᱥᱮ ᱠᱚᱞᱮᱡᱽ ᱮ ᱪᱟᱞᱟᱜ, ᱚᱠᱚᱭ ᱫᱚ ᱚᱱᱟ ᱛᱟᱨᱠᱟᱨ ᱠᱚ ᱟᱹᱠᱷᱨᱤᱧᱮ ᱪᱟᱞᱟᱜ, ᱩᱱᱠᱩ ᱚᱱᱟ ᱵᱚᱥ ᱫᱩᱣᱟᱨᱟ ᱠᱚ ᱪᱟᱞᱟᱣ ᱫᱟᱲᱮᱭᱟᱜᱼᱟ᱾ ᱚᱠᱚᱭ ᱫᱚ ᱦᱟᱲᱟᱢ ᱵᱩᱲᱦᱤ ᱠᱚ ᱢᱮᱱᱟᱜ ᱠᱚᱣᱟ, ᱩᱱᱠᱩ ᱜᱟᱹᱰᱤ ᱵᱟᱝᱠᱷᱟᱱ ᱵᱟᱠᱚ ᱪᱟᱞᱟᱣ ᱫᱟᱲᱮᱭᱟᱜᱼᱟ, ᱩᱱᱠᱩ ᱚᱱᱟ ᱜᱟᱹᱰᱤ ᱫᱩᱣᱟᱨᱟ ᱠᱚ ᱫᱮᱡ ᱪᱟᱞᱟᱣ ᱫᱟᱲᱮᱭᱟᱜᱼᱟ᱾ ᱟᱨ ᱟᱠᱚᱣᱟᱜ ᱡᱟᱹᱨᱩᱨᱤ ᱥᱟᱢᱟᱱ ᱚᱠᱟ ᱦᱟᱛᱟᱣ ᱨᱮᱱᱟᱜ ᱠᱟᱱ ᱛᱟᱠᱚ ᱥᱮ ᱡᱟᱦᱟᱱᱟᱜ ᱠᱟᱹᱢᱤ ᱨᱮᱭᱟᱜ ᱠᱟᱱ ᱛᱟᱠᱚ, ᱵᱟᱡᱟᱨ ᱨᱮ ᱠᱟᱹᱢᱤ ᱦᱮᱱᱟᱜ ᱛᱟᱠᱚ, ᱚᱱᱟ ᱠᱚ ᱠᱟᱹᱢᱤ ᱫᱟᱲᱮᱭᱟᱜᱼᱟ, ᱱᱚᱣᱟ ᱜᱟᱹᱰᱤ ᱛᱮ ᱩᱱᱠᱩ ᱪᱟᱞᱟᱣ ᱦᱮᱡ ᱫᱟᱲᱮᱭᱟᱜᱼᱟ ᱠᱚ᱾ ᱛᱚᱵᱮ ᱜᱟᱛᱮ ᱠᱚ, ᱟᱯᱮ ᱫᱚ ᱱᱚᱣᱟ ᱯᱮ ᱢᱮᱱᱮᱫ ᱠᱟᱱ ᱛᱟᱵᱚᱱᱟ, ᱱᱚᱣᱟ ᱵᱚᱥ ᱛᱮᱫᱚ ᱚᱠᱟ ᱫᱷᱟᱹᱨᱤᱡ ᱤᱧ ᱪᱟᱞᱟᱣ ᱫᱟᱲᱮᱭᱟᱜᱼᱟ? ᱛᱚᱵᱮ ᱱᱚᱣᱟ ᱵᱚᱥ ᱛᱮᱫᱚ ᱟᱯᱮ ᱫᱚ ᱪᱟᱦᱮ ᱚᱱᱟ ᱟᱯᱮ ᱥᱩᱨ ᱨᱮᱭᱟᱜ ᱵᱟᱡᱟᱨ ᱢᱮᱱᱟᱜ, ᱚᱸᱰᱮ ᱫᱷᱟᱹᱨᱤᱡ ᱯᱮ ᱪᱟᱞᱟᱜ, ᱪᱟᱦᱮ ᱟᱯᱮᱭᱟᱜ ᱚᱠᱟ ᱠᱟᱨᱭᱟᱞᱚᱭ ᱠᱟᱱ ᱛᱟᱯᱮ, ᱡᱟᱦᱟᱱᱟᱜ ᱠᱟᱜᱚᱡᱽ ᱯᱚᱛᱚᱨ ᱨᱮᱭᱟᱜ ᱠᱟᱹᱢᱤ ᱦᱮᱱᱟᱜ ᱛᱟᱯᱮ, ᱯᱨᱚᱠᱷᱚᱸᱰ ᱞᱮᱵᱮᱞ ᱨᱮ, ᱡᱮᱞᱟ ᱞᱮᱵᱮᱞ ᱨᱮ, ᱚᱸᱰᱮ ᱫᱷᱟᱹᱨᱤᱡ ᱯᱮ ᱪᱟᱞᱟᱣ ᱫᱟᱲᱮᱭᱟᱜᱼᱟ᱾ ᱟᱨ ᱱᱚᱛᱮ ᱥᱠᱩᱞ ᱠᱚᱞᱮᱡᱽ ᱡᱚ ᱚᱠᱟᱨᱮ ᱦᱮᱱᱟᱜ ᱛᱟᱯᱮ, ᱚᱸᱰᱮ ᱫᱷᱟᱹᱨᱤᱡ ᱯᱮ ᱪᱟᱞᱟᱣ ᱫᱟᱲᱮᱭᱟᱜᱼᱟ᱾ ᱟᱨ ᱥᱟᱶ ᱥᱟᱶᱛᱮ ᱵᱚᱥ ᱥᱴᱮᱱᱰ ᱥᱮ ᱨᱮᱞᱣᱮ ᱥᱴᱮᱥᱚᱱ ᱫᱷᱟᱹᱨᱤᱡ ᱯᱮ ᱪᱟᱞᱟᱣ ᱫᱟᱲᱮᱭᱟᱜᱼᱟ᱾ ᱛᱚᱵᱮ ᱜᱟᱛᱮ ᱠᱚ, ᱠᱮᱱᱫᱨᱚ ᱥᱚᱨᱠᱟᱨ ᱦᱟᱨᱮᱠ ᱡᱮᱞᱟ ᱨᱮᱞ ᱥᱟᱛᱮ ᱡᱚᱲᱟᱣᱮᱫ ᱠᱟᱱᱟ, ᱟᱨ ᱚᱱᱟ ᱡᱩᱲᱟᱹᱣ ᱦᱚᱛᱮᱡ ᱫᱚ ᱚᱱᱟ ᱫᱚ ᱟᱹᱰᱤ ᱵᱷᱟᱜᱮ ᱜᱮᱭᱟ᱾ ᱚᱱᱟ ᱫᱚ ᱡᱮᱞᱟ ᱡᱮᱞᱟᱢ ᱪᱟᱞᱟᱣ ᱫᱟᱲᱮᱭᱟᱜᱼᱟ ᱨᱮᱞ ᱛᱮ, ᱟᱨ ᱤᱱᱟᱹ ᱠᱟᱛᱮ ᱚᱸᱰᱮ ᱥᱴᱮᱥᱚᱱ ᱠᱷᱚᱱ ᱟᱢᱟᱜ ᱟᱹᱛᱩ ᱛᱮ ᱪᱟᱞᱟᱜ ᱫᱷᱟᱹᱨᱤᱡ ᱫᱚ ᱪᱮᱫ ᱥᱩᱵᱤᱫᱷᱟ ᱜᱮ ᱵᱟᱹᱱᱩᱜᱼᱟ᱾ ᱛᱚ ᱚᱱᱟ ᱥᱩᱵᱤᱫᱷᱟᱭ ᱡᱚᱲᱟᱣ ᱠᱟᱫᱟ ᱡᱷᱟᱲᱠᱷᱚᱸᱰ ᱨᱮᱱ ᱥᱚᱨᱠᱟᱨ, ᱦᱮᱢᱚᱱᱛ ᱥᱚᱨᱮᱱᱮ ᱡᱚᱲᱟᱣ ᱠᱟᱫᱟ, ᱡᱮ ᱵᱚᱞᱮ ᱟᱹᱛᱩ ᱫᱷᱟᱹᱨᱤᱡ ᱥᱴᱮᱥᱚᱱ ᱠᱷᱚᱱ ᱥᱮ ᱵᱟᱡᱟᱨ ᱠᱷᱚᱱ ᱟᱹᱛᱩ ᱫᱷᱟᱹᱨᱤᱡ ᱦᱚᱸᱢ ᱪᱟᱞᱟᱣ ᱫᱟᱲᱮᱭᱟᱜᱼᱟ ᱚᱲᱟᱜ ᱛᱮ᱾ ᱛᱚᱵᱮ ᱜᱟᱛᱮ ᱠᱚ, ᱱᱚᱣᱟ ᱫᱚ ᱤᱱᱟᱹ ᱥᱩᱢᱩᱝ ᱫᱚ ᱵᱟᱝ ᱠᱟᱱᱟ, ᱵᱚᱥ ᱨᱮ ᱟᱭᱢᱟ ᱰᱷᱮᱨ ᱥᱩᱵᱤᱫᱷᱟ ᱛᱟᱦᱮᱱᱟ᱾ ᱟᱵᱚ ᱵᱚᱥ ᱵᱚᱱ ᱵᱟᱲᱟᱭ ᱜᱮᱭᱟ, ᱚᱠᱚᱭ ᱫᱚ ᱜᱤᱫᱽᱨᱟᱹ ᱠᱚ ᱫᱮᱡᱚᱜᱼᱟ, ᱦᱟᱲᱟᱢ ᱦᱚᱲ ᱠᱚ ᱫᱮᱡᱚᱜᱼᱟ, ᱵᱩᱲᱦᱤ ᱦᱚᱲ ᱠᱚ ᱫᱮᱡᱚᱜᱼᱟ, ᱠᱚᱲᱟ ᱦᱚᱲ ᱠᱚ ᱫᱮᱡᱚᱜᱼᱟ, ᱟᱭᱢᱟ ᱨᱚᱠᱚᱢ ᱦᱚᱲ ᱠᱚ ᱫᱮᱡᱚᱜᱼᱟ᱾ ᱟᱫᱚ ᱩᱱᱠᱩ ᱢᱩᱫᱽᱨᱮ ᱚᱠᱟ ᱫᱚ ᱞᱟᱹᱲᱦᱟᱹᱭ ᱡᱷᱟᱜᱽᱲᱟ ᱦᱩᱭᱩᱜ ᱜᱮᱭᱟ, ᱟᱵᱚ ᱵᱚᱥ ᱨᱮᱵᱚᱱ ᱧᱮᱞ ᱠᱟᱜ ᱜᱮᱭᱟ, ᱛᱤᱱᱟᱹᱜ ᱠᱚ ᱮᱜᱮᱨᱚᱜᱼᱟ, ᱚᱠᱚᱭ ᱫᱚᱠᱚ ᱞᱟᱹᱲᱦᱟᱹᱭᱟ, ᱪᱮᱫ ᱪᱚᱝ ᱚᱱᱠᱟ ᱟᱭᱢᱟ ᱰᱷᱮᱨ ᱦᱩᱭ ᱫᱟᱲᱮᱭᱟᱜᱼᱟ᱾ ᱟᱫᱚ ᱚᱱᱟ ᱠᱚ ᱧᱮᱞ ᱠᱟᱛᱮ ᱵᱚᱞᱮ ᱚᱱᱟ ᱵᱚᱥ ᱨᱮ ᱚᱱᱠᱟᱱᱟᱜ ᱥᱩᱵᱤᱫᱷᱟ ᱠᱚ ᱞᱟᱜᱟᱣ ᱠᱟᱫᱟ, ᱡᱮ ᱵᱚᱞᱮ ᱟᱢ ᱢᱤᱫᱴᱮᱡ ᱵᱟᱴᱚᱱ ᱛᱟᱦᱮᱱᱚᱜᱼᱟ, ᱚᱱᱟ ᱵᱟᱴᱚᱱ ᱞᱤᱱ ᱢᱮ ᱟᱨ ᱚᱱᱟ ᱨᱮᱱᱟᱜ ᱥᱩᱪᱚᱱᱟ ᱪᱟᱞᱟᱜᱼᱟ ᱚᱱᱟ ᱦᱮᱰ ᱚᱯᱷᱤᱥ ᱛᱮ, ᱟᱨ ᱦᱮᱰ ᱚᱯᱷᱤᱥ ᱠᱷᱚᱱ ᱚᱱᱟ ᱨᱮᱱᱟᱜ ᱥᱩᱪᱚᱱᱟ ᱠᱚ ᱮᱢᱟ ᱠᱚᱣᱟ ᱯᱩᱞᱤᱥ, ᱟᱨ ᱚᱱᱟ ᱨᱮᱱᱟᱜ ᱞᱟᱭᱤᱵᱷ ᱞᱳᱠᱮᱥᱚᱱ ᱦᱚᱸ ᱩᱱᱠᱩ ᱠᱚ ᱧᱮᱞ ᱫᱟᱲᱮᱭᱟᱜᱼᱟ, ᱱᱚᱣᱟ ᱵᱚᱥ ᱚᱠᱟᱨᱮ ᱢᱮᱱᱟᱜᱼᱟ, ᱚᱱᱟ ᱠᱚᱨᱮᱱᱟᱜ ᱥᱟᱱᱟᱢ ᱥᱩᱵᱤᱫᱷᱟ ᱯᱩᱨᱟᱹ ᱵᱮᱵᱚᱥᱛᱷᱟ ᱠᱟᱛᱮ ᱚᱱᱟ ᱵᱚᱥ ᱠᱚ ᱞᱟᱹᱜᱩᱭᱮᱫ ᱠᱟᱱᱟ᱾ ᱦᱮᱸ, ᱛᱚᱵᱮ ᱜᱟᱛᱮ ᱠᱚ, ᱟᱨ ᱡᱩᱫᱤ ᱡᱟᱦᱟᱸᱭ ᱦᱮᱱᱟᱜ ᱵᱚᱱᱟ ᱜᱟᱹᱰᱤ ᱢᱟᱹᱞᱤᱠ ᱠᱚ, ᱵᱚᱥ ᱢᱟᱹᱞᱤᱠ ᱠᱚ, ᱛᱚ ᱟᱯᱮ ᱡᱩᱫᱤ ᱯᱮ ᱢᱮᱱᱮᱫ ᱠᱟᱱ ᱱᱚᱣᱟ ᱡᱳᱡᱚᱱᱟ ᱨᱮ ᱤᱧᱟᱹᱜ ᱜᱟᱹᱰᱤᱧ ᱪᱟᱞᱟᱣ ᱛᱤᱧᱟᱹ, ᱛᱚᱵᱮ ᱫᱚ ᱚᱱᱟ ᱞᱟᱹᱜᱤᱫ ᱫᱚ ᱟᱯᱮ ᱫᱚ ᱡᱷᱟᱲᱠᱷᱚᱸᱰ ᱨᱮᱭᱟᱜ ᱣᱮᱵᱥᱟᱭᱤᱴ, ᱯᱚᱨᱤᱵᱚᱦᱚᱱ ᱣᱮᱵᱥᱟᱭᱤᱴ ᱚᱠᱟ ᱫᱚ ᱠᱟᱱ, ᱚᱱᱟ ᱣᱮᱵᱥᱟᱭᱤᱴ ᱨᱮ ᱪᱟᱞᱟᱣ ᱠᱟᱛᱮ ᱟᱯᱮᱭᱟᱜ ᱜᱟᱹᱰᱤ ᱯᱮ ᱨᱮᱡᱤᱥᱴᱟᱨ ᱫᱟᱲᱮᱭᱟᱜᱼᱟ᱾ ᱟᱨ ᱨᱮᱡᱤᱥᱴᱟᱨ ᱞᱟᱹᱜᱤᱫ ᱫᱚ ᱠᱚᱢ ᱥᱮ ᱠᱚᱢ ᱮᱱᱦᱚᱸ 10-15 ᱦᱟᱡᱟᱨ ᱫᱚ ᱵᱟᱝ, ᱢᱟᱛᱨᱚ ᱢᱚᱴᱷᱮ 1 ᱴᱟᱠᱟ ᱞᱟᱜᱟᱜᱼᱟ ᱚᱱᱟ ᱨᱮᱡᱤᱥᱴᱟᱨ ᱞᱟᱹᱜᱤᱫ ᱛᱮ᱾ ᱟᱨ ᱚᱱᱟ ᱫᱚ ᱟᱹᱰᱤ ᱢᱚᱡᱽ ᱜᱮᱭᱟ, 1 ᱴᱟᱠᱟ ᱫᱚ ᱚᱠᱚᱭ ᱦᱚᱸ ᱱᱮᱛᱟᱨ ᱦᱚᱸᱠᱚ ᱯᱩᱪᱷᱟᱹᱣᱮᱫ ᱠᱟᱱᱟ᱾ ᱦᱮᱸ, ᱟᱨ ᱜᱟᱹᱰᱤ ᱢᱟᱹᱞᱤᱠ ᱠᱚ ᱞᱟᱹᱜᱤᱫ ᱫᱚ ᱤᱱᱟᱹ ᱥᱩᱢᱩᱝ ᱫᱚ ᱵᱟᱝ, ᱚᱠᱟ ᱚᱱᱟ ᱴᱮᱠᱥ ᱡᱚ ᱞᱟᱜᱟᱜ ᱠᱟᱱ ᱚᱱᱟ ᱜᱟᱹᱰᱤ ᱨᱮ, ᱛᱚ ᱚᱱᱟ ᱴᱮᱠᱥ ᱫᱚ 500, 1000 ᱚᱱᱠᱟ ᱫᱚ ᱵᱟᱝ ᱞᱟᱜᱟᱜᱼᱟ, ᱥᱤᱨᱤᱯ 1 ᱴᱟᱠᱟ ᱜᱮ ᱚᱱᱟ ᱨᱮᱦᱚᱸ ᱞᱟᱜᱟᱜᱼᱟ, ᱚᱱᱟ ᱠᱷᱚᱱ ᱡᱟᱹᱥᱛᱤ ᱫᱚ ᱵᱟᱝ ᱞᱟᱜᱟᱜᱼᱟ᱾ ᱟᱹᱰᱤ ᱢᱚᱡᱽ ᱜᱮᱭᱟ ᱱᱚᱣᱟ ᱫᱚ᱾ ᱛᱚᱵᱮ ᱜᱟᱛᱮ ᱠᱚ, ᱢᱤᱫᱴᱮᱡ ᱠᱟᱛᱷᱟ ᱦᱤᱲᱤᱧᱚᱜ ᱠᱟᱱᱟ, ᱚᱱᱟ ᱵᱚᱥ ᱨᱮ ᱫᱮᱡᱚᱜ ᱞᱟᱹᱜᱤᱫ ᱫᱚ ᱯᱚᱭᱥᱟ ᱫᱚ ᱞᱟᱜᱟᱜᱼᱟ ᱥᱮ ᱵᱟᱝ ᱞᱟᱜᱟᱜᱼᱟ? ᱛᱚ ᱚᱱᱟ ᱵᱚᱥ ᱨᱮᱫᱚ ᱛᱤᱱᱟᱹᱜ ᱩᱱᱠᱩ ᱯᱮᱱᱥᱚᱱ ᱠᱚ ᱡᱚᱠᱷᱟᱜ ᱠᱟᱱᱟ, ᱥᱮ ᱩᱱᱠᱩ ᱚᱠᱚᱭ ᱫᱚᱠᱚ ᱞᱮᱝᱲᱟ ᱜᱮᱭᱟ ᱠᱚ, ᱪᱤᱠᱟ ᱜᱮᱭᱟ ᱠᱚ, ᱫᱤᱵᱽᱭᱟᱝ ᱜᱮᱭᱟ ᱠᱚ, ᱦᱟᱲᱟᱢ ᱵᱩᱲᱦᱤ ᱢᱮᱱᱟᱜ ᱠᱚᱣᱟ, ᱚᱠᱚᱭ ᱥᱠᱩᱞ ᱛᱮᱠᱚ ᱪᱟᱞᱟᱜ ᱠᱟᱱᱟ ᱥᱮ ᱚᱠᱚᱭ ᱫᱚ ᱠᱚᱞᱮᱡᱽ ᱮ ᱪᱟᱞᱟᱜ ᱠᱟᱱᱟ, ᱩᱱᱠᱩ ᱞᱟᱹᱜᱤᱫ ᱫᱚ ᱯᱩᱨᱟᱹ ᱯᱷᱨᱤ ᱜᱮᱭᱟ ᱱᱚᱣᱟ ᱫᱚ, ᱮᱠᱫᱚᱢ 1 ᱴᱟᱠᱟ ᱦᱚᱸ ᱵᱟᱝ ᱞᱟᱜᱟᱜᱼᱟ᱾ ᱥᱤᱨᱯ ᱟᱢᱟᱜ ᱚᱱᱟ ᱯᱟᱦᱪᱟᱱ ᱯᱚᱛᱨᱚ ᱩᱰᱩᱠ ᱛᱟᱢ, ᱟᱫᱷᱟᱨ ᱠᱟᱨᱰ ᱮᱢᱟᱱ ᱠᱚ ᱥᱮ ᱵᱷᱳᱴᱟᱨ ᱠᱟᱨᱰ ᱮᱢᱟᱱ ᱠᱚ, ᱟᱨ ᱤᱱᱟᱹ ᱛᱮᱜᱮ ᱟᱢ ᱫᱚᱢ ᱪᱟᱞᱟᱣ ᱦᱤᱡᱩᱜᱼᱟ ᱯᱩᱨᱟᱹ ᱯᱷᱨᱤ ᱜᱮ᱾ ᱛᱚᱵᱮ ᱜᱟᱛᱮ ᱠᱚ, ᱞᱟᱦᱟ ᱫᱚ ᱪᱮᱫ ᱫᱤᱠᱠᱟᱹᱛ ᱦᱩᱭᱩᱜ ᱠᱟᱱ ᱛᱟᱦᱮᱱᱟ, ᱩᱱᱠᱩ ᱦᱟᱲᱟᱢ ᱵᱩᱲᱦᱤ ᱠᱚ ᱛᱟᱦᱮᱸ ᱞᱮᱱᱟ ᱥᱮ ᱚᱠᱚᱭ ᱫᱚ ᱜᱟᱹᱰᱤ ᱪᱟᱞᱟᱣ ᱠᱚ ᱵᱟᱠᱚ ᱵᱟᱲᱟᱭ ᱠᱟᱱ ᱛᱟᱦᱮᱱᱟ᱾ ᱟᱫᱚᱢ ᱠᱚᱫᱚ ᱵᱟᱵᱟ ᱦᱚᱲ ᱠᱚᱦᱚᱸ ᱜᱟᱹᱰᱤ ᱪᱟᱞᱟᱣ ᱵᱟᱠᱚ ᱵᱟᱲᱟᱭᱟ, ᱟᱫᱚᱢ ᱠᱚᱫᱚ ᱢᱤᱫ ᱵᱟᱨ ᱠᱚᱲᱟ ᱦᱚᱸ ᱚᱱᱠᱟ ᱢᱮᱱᱟᱜ ᱠᱚᱣᱟ ᱜᱟᱹᱰᱤ ᱪᱟᱞᱟᱣ ᱠᱚ ᱵᱟᱠᱚ ᱵᱟᱲᱟᱭᱟ᱾ ᱟᱫᱚ ᱩᱱᱠᱩ ᱫᱚ ᱪᱤᱠᱟ ᱛᱮᱠᱚ ᱪᱟᱞᱟᱜᱼᱟ? ᱵᱟᱡᱟᱨ ᱨᱮ ᱟᱭᱢᱟ ᱰᱷᱮᱨ ᱠᱟᱢ ᱡᱟᱹᱨᱩᱲ ᱠᱚᱣᱟ, ᱡᱮᱭᱥᱮ ᱩᱱᱠᱩ ᱦᱟᱲᱟᱢ ᱵᱩᱲᱦᱤ ᱠᱚ ᱦᱩᱭᱱᱟ, ᱩᱱᱠᱩ ᱫᱚ ᱚᱠᱚᱭ ᱫᱚ ᱰᱟᱠᱛᱚᱨ ᱴᱷᱮᱡ ᱪᱟᱞᱟᱜᱼᱟ, ᱚᱠᱚᱭ ᱫᱚ ᱪᱮᱫ ᱪᱚ ᱠᱤᱪᱨᱤᱡ ᱦᱟᱛᱟᱣ ᱠᱟᱱ ᱛᱟᱭᱟ, ᱥᱮ ᱚᱠᱟ ᱫᱚ ᱯᱚᱭᱥᱟ ᱵᱟᱹᱱᱩᱜ ᱛᱟᱭᱟ, ᱩᱱᱤ ᱟᱭᱟᱜ ᱯᱚᱭᱥᱟ ᱩᱰᱩᱠ ᱞᱟᱹᱜᱤᱫ ᱛᱮ ᱪᱟᱞᱟᱜᱼᱟ ᱵᱟᱡᱟᱨ ᱛᱮ᱾ ᱟᱫᱚ ᱩᱱᱤ ᱫᱚ ᱪᱤᱠᱟᱹ ᱪᱟᱞᱟᱜᱼᱟ? ᱟᱫᱚ ᱩᱱᱠᱩ ᱠᱚ ᱦᱚᱲ ᱞᱟᱹᱜᱤᱫ ᱫᱚ ᱱᱚᱣᱟ ᱫᱚ ᱟᱹᱰᱤ ᱯᱷᱟᱭᱫᱟ ᱜᱮᱭᱟ᱾ ᱩᱱᱤ ᱡᱚᱠᱷᱮᱡ ᱫᱚ ᱮᱠᱫᱚᱢ ᱦᱚᱲ ᱥᱮᱸᱫᱽᱨᱟ ᱵᱟᱲᱟᱭᱟᱢ, ᱚᱠᱚᱭᱴᱟᱜ ᱦᱚᱲ ᱜᱟᱹᱰᱤ ᱪᱟᱞᱟᱣ ᱵᱟᱲᱟᱭᱟ ᱵᱟᱭ ᱵᱟᱲᱟᱭᱟ, ᱩᱱᱤ ᱥᱮᱸᱫᱽᱨᱟ ᱵᱟᱲᱟᱭᱟᱢ, ᱪᱟᱞᱟᱜᱼᱟᱭ ᱵᱟᱭ ᱪᱟᱞᱟᱜᱼᱟ, ᱵᱟᱭ ᱪᱟᱞᱟᱜ ᱠᱷᱟᱡ ᱫᱚ ᱪᱤᱠᱟᱢ ᱪᱟᱞᱟᱜᱼᱟ? ᱵᱟᱢ ᱪᱟᱞᱟᱣ ᱫᱟᱲᱮᱭᱟᱜᱼᱟ᱾ ᱛᱟᱲᱟᱢ ᱛᱮᱢ ᱪᱟᱞᱟᱜᱼᱟ, ᱩᱱᱟᱹᱜ ᱡᱷᱟᱹᱞ ᱵᱟᱢ ᱪᱟᱞᱟᱜᱼᱟ᱾ ᱟᱫᱚ ᱩᱱᱠᱩ ᱦᱚᱲ ᱞᱟᱹᱜᱤᱫ ᱫᱚ ᱱᱚᱣᱟ ᱫᱚ ᱮᱠᱫᱚᱢ ᱟᱹᱰᱤ ᱯᱷᱟᱭᱫᱟ ᱜᱮᱭᱟ᱾ ᱮᱠᱫᱚᱢ ᱩᱱᱠᱩ ᱡᱟᱦᱟᱸ ᱛᱤ ᱨᱮᱜᱮ ᱱᱤᱛᱚᱜ ᱠᱚ ᱢᱮᱱᱟ, ᱩᱱ ᱨᱮᱠᱚ ᱪᱟᱞᱟᱣ ᱦᱮᱡ ᱫᱟᱲᱮᱭᱟᱜᱼᱟ᱾ ᱟᱹᱰᱤ ᱠᱚ ᱥᱩᱵᱤᱫᱷᱟᱜᱼᱟ ᱱᱚᱣᱟ ᱡᱳᱡᱚᱱᱟ ᱤᱭᱟᱹᱛᱮ ᱩᱱᱠᱩ᱾ ᱜᱟᱛᱮ ᱠᱚ, ᱱᱚᱣᱟ ᱡᱳᱡᱚᱱᱟ ᱨᱮᱭᱟᱜ ᱯᱷᱟᱭᱫᱟ ᱫᱚ ᱡᱟᱦᱟᱸᱭ ᱠᱚᱴᱷᱮᱱ ᱜᱟᱹᱰᱤ ᱢᱮᱱᱟᱜᱼᱟ, ᱩᱱᱠᱩ ᱦᱚᱸ ᱩᱴᱷᱟᱹᱣ ᱛᱟᱵᱚᱱ ᱯᱮ᱾ ᱪᱮᱫᱟᱜ ᱡᱮ ᱱᱮᱛᱟᱨ ᱫᱚᱵᱚᱱ ᱵᱟᱲᱟᱭ ᱜᱮᱭᱟ, ᱮᱠᱥᱤᱰᱮᱱᱴ ᱟᱹᱰᱤ ᱡᱟᱹᱥᱛᱤ ᱜᱮ ᱦᱩᱭᱩᱜ ᱠᱟᱱᱟ᱾ ᱦᱚᱲ ᱠᱟᱡᱟᱠ ᱠᱚ ᱯᱷᱮᱥᱚᱱᱮᱫ ᱠᱟᱱᱟ, ᱜᱟᱹᱰᱤ ᱛᱮ ᱪᱟᱞᱟᱜ, ᱵᱟᱭᱤᱠ ᱛᱮ ᱪᱟᱞᱟᱜ ᱫᱚ ᱟᱹᱰᱤ ᱯᱷᱮᱥᱚᱱ ᱠᱚ ᱢᱮᱛᱟᱣᱟᱜ ᱠᱟᱱᱟ᱾ ᱟᱨ ᱚᱱᱟ ᱯᱷᱮᱥᱚᱱ ᱢᱟ ᱯᱷᱮᱥᱚᱱ ᱜᱮᱭᱟ, ᱥᱟᱶᱛᱮ ᱚᱠᱟ ᱡᱮ ᱚᱱᱟ ᱦᱮᱞᱢᱮᱴ ᱦᱚᱨᱚᱜ ᱨᱮᱱᱟᱜ ᱠᱟᱱᱟ, ᱚᱱᱟ ᱦᱮᱞᱢᱮᱴ ᱦᱚᱸ ᱚᱱᱟ ᱯᱷᱮᱥᱚᱱ ᱠᱮ ᱪᱚᱠᱠᱚᱨ ᱨᱮ ᱵᱟᱠᱚ ᱦᱚᱨᱚᱜ ᱮᱫ ᱠᱟᱱᱟ᱾ ᱟᱨ ᱱᱮᱛᱟᱨ ᱠᱟᱡᱟᱠ ᱮᱠᱥᱤᱰᱮᱱᱴ ᱤᱭᱟᱹᱛᱮ ᱦᱚᱲ ᱠᱚ ᱜᱚᱡᱚᱜ ᱠᱟᱱᱟ᱾ ᱦᱚᱞᱟ ᱢᱟᱦᱫᱮᱨ ᱱᱤᱭᱩᱡᱽ ᱨᱮᱠᱚ ᱮᱢ ᱠᱟᱜ ᱛᱟᱦᱮᱱᱟ, ᱵᱟᱨᱭᱟ ᱦᱚᱲ ᱠᱚᱲᱟ ᱠᱤᱱ ᱜᱚᱡ ᱮᱱᱟ ᱫᱩᱢᱠᱟ ᱡᱮᱞᱟ ᱨᱮᱱ᱾ ᱩᱱᱠᱤᱱ ᱵᱟᱱᱟᱨ ᱜᱮ ᱦᱮᱞᱢᱮᱴ ᱵᱟᱹᱠᱤᱱ ᱦᱚᱨᱚᱜ ᱠᱟᱜ ᱛᱟᱦᱮᱱᱟ᱾ ᱱᱚᱝᱠᱟᱱᱟᱜ ᱜᱷᱚᱴᱱᱟ ᱦᱩᱭᱩᱜ ᱠᱟᱱᱟ, ᱵᱚᱱ ᱧᱮᱞᱮᱫ ᱠᱟᱱᱟ᱾ ᱵᱟᱭᱤᱠ ᱪᱚᱠᱠᱚᱨ ᱨᱮ ᱱᱮᱛᱟᱨ ᱛᱤᱱᱟᱹᱜ ᱦᱚᱲᱟᱜ ᱡᱟᱱ ᱪᱟᱞᱟᱜ ᱠᱟᱱ ᱛᱟᱠᱚᱣᱟ᱾ ᱟᱫᱚ ᱚᱱᱟᱛᱮ ᱡᱟᱦᱟᱸᱭ ᱠᱚᱴᱷᱮᱱ ᱵᱟᱭᱤᱠ ᱦᱮᱱᱟᱜ ᱛᱟᱵᱚᱱᱟ, ᱩᱱᱠᱩ ᱦᱚᱸ ᱱᱚᱣᱟ ᱜᱟᱹᱰᱤ ᱛᱮᱜᱮ ᱪᱟᱞᱟᱜ ᱛᱟᱵᱚᱱ ᱯᱮ ᱟᱨ ᱟᱯᱮᱭᱟᱜ ᱡᱟᱱ ᱵᱟᱧᱪᱟᱣ ᱫᱚᱦᱚᱭ ᱛᱟᱵᱚᱱ ᱯᱮ, ᱥᱮᱯᱴᱤ ᱫᱚᱦᱚᱭ ᱛᱟᱵᱚᱱ ᱯᱮ᱾ ᱟᱨ ᱥᱟᱶ ᱥᱟᱶᱛᱮ ᱵᱟᱭᱩ ᱯᱨᱚᱫᱩᱥᱚᱱ ᱦᱚᱸ ᱱᱚᱣᱟᱛᱮ ᱦᱩᱭᱩᱜ ᱠᱟᱱᱟ᱾ ᱟᱨ ᱵᱚᱱ ᱵᱟᱲᱟᱭ ᱜᱮᱭᱟ, ᱵᱟᱭᱩ ᱯᱨᱚᱫᱩᱥᱚᱱ ᱦᱩᱭ ᱞᱮᱱᱠᱷᱟᱱ ᱪᱮᱫ ᱦᱩᱭᱩᱜᱼᱟ? ᱜᱞᱳᱵᱟᱞ ᱣᱟᱨᱢᱤᱝ ᱡᱟᱹᱥᱛᱤᱜ ᱠᱟᱱᱟ, ᱚᱠᱟ ᱫᱚ ᱜᱨᱤᱱ ᱦᱟᱣᱩᱥ ᱠᱚ ᱢᱮᱛᱟᱣᱟᱜ ᱠᱟᱱᱟ᱾ ᱚᱱᱟ ᱤᱭᱟᱹᱛᱮ ᱟᱵᱚ ᱱᱮᱛᱟᱨ ᱥᱚᱢᱚᱭ ᱨᱮ ᱵᱟᱭ ᱫᱟᱜ ᱟᱵᱚᱱ ᱠᱟᱱᱟ, ᱟᱹᱰᱤ ᱡᱟᱹᱥᱛᱤ ᱟᱠᱟᱞᱮᱫ ᱠᱟᱱᱟᱭ᱾ ᱚᱠᱟ ᱫᱚ ᱵᱮᱢᱚᱥᱚᱢ ᱨᱮ ᱫᱟᱜᱟ, ᱚᱠᱟ ᱫᱚ ᱢᱚᱥᱚᱢ ᱨᱮᱜᱮ ᱚᱠᱟ ᱥᱮᱫ ᱪᱚ ᱟᱹᱰᱤ ᱡᱟᱹᱥᱛᱤ ᱫᱟᱜᱟ, ᱵᱟᱲ ᱦᱤᱡᱩᱜᱼᱟ, ᱟᱨ ᱚᱠᱟ ᱫᱚ ᱡᱟᱦᱟᱸ ᱥᱮᱫ ᱫᱚ ᱮᱠᱫᱚᱢ ᱥᱩᱠᱷᱟ ᱜᱮ ᱛᱟᱦᱮᱱᱟ, ᱨᱚᱦᱚᱲ ᱜᱮ ᱛᱟᱦᱮᱱᱟ᱾ ᱚᱱᱠᱟᱱᱟᱜ ᱥᱚᱢᱚᱥᱥᱟ ᱦᱤᱡᱩᱜ ᱠᱟᱱᱟ᱾ ᱟᱨ ᱥᱟᱶᱛᱮ ᱟᱵᱚ ᱵᱚᱱ ᱯᱟᱲᱦᱟᱣ ᱵᱟᱲᱟ ᱟᱠᱟᱱ ᱜᱮᱭᱟ, ᱚᱠᱟ ᱫᱚ ᱵᱤᱜᱽᱜᱟᱱ ᱵᱚᱱ ᱯᱟᱲᱦᱟᱣ ᱠᱟᱱᱟ ᱡᱮ ᱵᱚᱞᱮ ᱱᱚᱣᱟ ᱥᱮᱨᱢᱟ ᱨᱮᱫᱚ ᱢᱤᱫᱴᱮᱡ ᱯᱚᱨᱚᱛ ᱦᱮᱱᱟᱜᱼᱟ, ᱚᱠᱟ ᱫᱚ ᱳᱡᱚᱱ ᱯᱚᱨᱚᱛ ᱠᱚ ᱢᱮᱛᱟᱣᱟᱜ ᱠᱟᱱᱟ᱾ ᱚᱱᱟ ᱦᱚᱸ ᱱᱚᱣᱟ ᱵᱟᱭᱩ ᱯᱨᱚᱫᱩᱥᱚᱱ ᱡᱟᱹᱥᱛᱤᱜ ᱠᱟᱱᱛᱮ ᱚᱱᱟ ᱳᱡᱚᱱ ᱯᱟᱨᱟᱫ ᱯᱷᱟᱴᱟᱜ ᱠᱟᱱᱟ, ᱟᱨ ᱯᱷᱟᱴᱟᱜ ᱠᱟᱱᱛᱮ ᱚᱱᱟ ᱯᱟᱨᱟᱵᱟᱭᱜᱽᱱᱤᱠ ᱠᱤᱨᱚᱱ ᱚᱱᱟ ᱦᱤᱡᱩᱜ ᱠᱟᱱᱟ ᱱᱚᱣᱟ ᱫᱷᱟᱹᱨᱛᱤ ᱛᱮ, ᱡᱚᱠᱤ ᱚᱱᱟ ᱠᱤᱨᱚᱱ ᱵᱟᱝ ᱴᱷᱤᱠᱟ᱾ ᱟᱨ ᱚᱱᱟ ᱦᱤᱡᱩᱜ ᱠᱟᱱᱛᱮ ᱟᱵᱚ ᱦᱚᱲᱢᱚ ᱨᱮ ᱟᱭᱢᱟ ᱨᱚᱠᱚᱢᱟᱜ ᱨᱳᱜᱽ ᱦᱤᱡᱩᱜ ᱠᱟᱱ ᱛᱟᱵᱚᱱᱟ, ᱱᱟᱣᱟ ᱱᱟᱣᱟ ᱨᱩᱣᱟᱹ ᱧᱟᱢᱮᱫ ᱵᱚᱱᱟ᱾ ᱚᱱᱟ ᱠᱚ ᱱᱩᱠᱥᱟᱱ ᱧᱮᱞᱚᱜᱚᱜ ᱠᱟᱱᱟ ᱱᱮᱛᱟᱨᱟᱜ ᱡᱩᱜᱽ ᱨᱮ ᱜᱟᱹᱰᱤ ᱪᱟᱠᱠᱟᱨ ᱨᱮ᱾ ᱛᱚᱵᱮ ᱜᱟᱛᱮ ᱠᱚ, ᱟᱯᱮ ᱯᱮ ᱢᱮᱱ ᱛᱟᱵᱚᱱᱟ ᱱᱟᱦᱟᱜ ᱵᱟᱭᱤᱠ ᱛᱮᱦᱚᱸ ᱵᱟᱭᱩ ᱯᱨᱚᱫᱩᱥᱚᱱ ᱫᱚ ᱦᱩᱭᱩᱜ ᱜᱮᱭᱟ ᱟᱨ ᱵᱚᱥ ᱛᱮᱦᱚᱸ ᱵᱟᱭᱩ ᱯᱨᱚᱫᱩᱥᱚᱱ ᱫᱚ ᱦᱩᱭᱩᱜ ᱜᱮᱭᱟ᱾ ᱛᱚᱵᱮ ᱤᱧ ᱞᱟᱹᱭ ᱟᱵᱚᱱᱟ ᱱᱚᱣᱟ ᱜᱮ, ᱢᱟᱱ ᱞᱤᱭᱟ ᱢᱤᱫᱴᱮᱡ ᱟᱛᱳ ᱨᱮᱱ ᱜᱮ 100 ᱦᱚᱲᱮ ᱪᱟᱞᱟᱜᱼᱟ ᱡᱟᱦᱟᱱᱟᱜ ᱟᱭᱟᱜ ᱠᱟᱹᱢᱤ ᱞᱟᱹᱜᱤᱫ ᱛᱮ ᱵᱟᱡᱟᱨ ᱥᱮᱫ, ᱛᱚᱵᱮ ᱫᱚ ᱩᱱᱤ ᱫᱚ 100ᱴᱤ ᱵᱟᱭᱤᱠ ᱮ ᱤᱫᱤᱭᱟ ᱥᱮ ᱚᱱᱠᱟ 50-60ᱴᱤ ᱵᱟᱭᱤᱠ ᱮ ᱤᱫᱤᱭᱟ᱾ ᱟᱨ ᱡᱩᱫᱤ ᱩᱱᱤ ᱜᱮ ᱚᱱᱟ ᱢᱤᱫᱴᱮᱡ ᱵᱚᱥ ᱛᱮ ᱪᱟᱞᱟᱜ ᱠᱷᱟᱡ, ᱛᱚᱵᱮ ᱫᱚ ᱚᱱᱟ ᱫᱚ ᱢᱤᱫᱴᱮᱡ ᱵᱚᱥ ᱛᱮᱜᱮ ᱪᱟᱞᱟᱜᱼᱟ ᱩᱱᱤ, ᱭᱟᱱᱤ ᱠᱤ ᱚᱱᱟ ᱵᱟᱭᱩ ᱯᱨᱚᱫᱩᱥᱚᱱ ᱫᱚ ᱢᱤᱫᱴᱮᱡ ᱵᱚᱥ ᱫᱣᱟᱨᱟ ᱜᱮ ᱦᱩᱭᱩᱜᱼᱟ᱾ ᱟᱨ ᱩᱱᱠᱩ ᱟᱞᱟᱜᱽ ᱟᱞᱟᱜᱽ ᱜᱟᱹᱰᱤ ᱠᱚ ᱤᱫᱤᱭ ᱠᱷᱟᱱ, ᱛᱚᱵᱮ ᱫᱚ ᱚᱱᱟ ᱦᱟᱨᱮᱠ ᱜᱟᱹᱰᱤ ᱠᱷᱚᱡ ᱵᱟᱭᱩ ᱯᱨᱚᱫᱩᱥᱚᱱ ᱦᱩᱭᱩᱜᱼᱟ, ᱭᱟᱱᱤ ᱠᱤ ᱚᱱᱟᱛᱮ ᱵᱟᱭᱩ ᱯᱨᱚᱫᱩᱥᱚᱱ ᱨᱮᱭᱟᱜ ᱥᱚᱝᱠᱷᱭᱟ ᱡᱟᱹᱥᱛᱤᱜᱼᱟ᱾ ᱛᱚᱵᱮ ᱜᱟᱛᱮ ᱠᱚ, ᱵᱤᱠᱥᱤᱛ ᱫᱮᱥ ᱛᱤᱱᱟᱹᱜ ᱢᱮᱱᱟᱜᱼᱟ, ᱚᱱᱟ ᱠᱚ ᱫᱮᱥ ᱨᱮᱫᱚ ᱱᱚᱣᱟ ᱥᱤᱥᱴᱮᱢ ᱠᱚ ᱞᱟᱹᱜᱩ ᱠᱟᱫᱟ ᱡᱮ ᱵᱚᱞᱮ ᱥᱟᱨᱵᱚᱡᱚᱱᱤᱠ ᱣᱟᱦᱟᱱ ᱛᱮ ᱡᱚᱛᱚ ᱦᱚᱲ ᱵᱚᱱ ᱦᱤᱡᱩᱜ ᱪᱟᱞᱟᱜᱼᱟ, ᱱᱤᱡᱤ ᱣᱟᱦᱟᱱ ᱫᱚ ᱟᱹᱰᱤ ᱠᱚᱢ ᱵᱚᱱ ᱯᱨᱚᱭᱳᱜᱟ᱾ ᱟᱨ ᱱᱤᱡᱤ ᱣᱟᱦᱟᱱᱮᱢ ᱯᱨᱚᱭᱳᱜᱽ ᱠᱷᱟᱡ ᱫᱚ ᱵᱤᱱᱟᱹ ᱯᱨᱚᱫᱩᱥᱚᱱ ᱣᱟᱞᱟ, ᱡᱮᱭᱥᱮ ᱦᱩᱭᱱᱟ ᱤᱞᱮᱠᱴᱨᱤᱠ ᱵᱟᱭᱤᱠ ᱥᱮ ᱤᱞᱮᱠᱴᱨᱤᱠ ᱥᱟᱭᱠᱮᱞ ᱥᱮ ᱵᱤᱱᱟᱹ ᱤᱞᱮᱠᱴᱨᱤᱠ ᱥᱟᱭᱠᱮᱞ ᱦᱚᱸ ᱱᱮᱛᱟᱨ ᱟᱹᱰᱤ ᱥᱟᱥᱛᱟ ᱛᱮᱜᱮ ᱧᱟᱢᱚᱜ ᱠᱟᱱᱟ᱾ ᱱᱮᱛᱟᱨ 3000 ᱜᱮ ᱦᱮᱱᱟᱜᱼᱟ ᱵᱤᱱᱟᱹ ᱤᱞᱮᱠᱴᱨᱤᱠ ᱣᱟᱞᱟ ᱥᱟᱭᱠᱮᱞ, ᱡᱚ ᱯᱩᱨᱟᱱᱟ ᱥᱟᱭᱠᱮᱞ ᱢᱮᱱᱟᱜᱼᱟ᱾ ᱱᱚᱣᱟ ᱠᱚ ᱤᱥᱛᱮᱢᱟᱞ ᱡᱟᱹᱥᱛᱤ ᱜᱮᱭᱟ ᱵᱤᱠᱥᱤᱛ ᱫᱮᱥ ᱨᱮ᱾ ᱟᱨ ᱚᱱᱟ ᱤᱭᱟᱹᱛᱮ ᱚᱱᱟ ᱠᱚ ᱫᱮᱥ ᱨᱮ ᱵᱟᱭᱩ ᱯᱨᱚᱫᱩᱥᱚᱱ ᱟᱹᱰᱤ ᱠᱚᱢ ᱜᱮ ᱦᱩᱭᱩᱜ ᱠᱟᱱᱟ ᱟᱨ ᱩᱱᱠᱩ ᱥᱚᱢᱚᱭ ᱨᱮ ᱫᱟᱜ ᱟᱠᱚ ᱠᱟᱱᱟ ᱟᱨ ᱩᱱᱠᱩ ᱡᱤᱵᱚᱱ ᱨᱮᱭᱟᱜ ᱟᱱᱚᱱᱫ ᱠᱚ ᱩᱴᱷᱟᱹᱣᱮᱫ ᱠᱟᱱᱟ᱾ ᱟᱨ ᱟᱵᱚ ᱫᱤᱥᱚᱢ ᱫᱚ ᱦᱚᱸᱜᱼᱚ ᱱᱚᱝᱠᱟ ᱥᱤᱠᱪᱷᱤᱛ ᱵᱟᱹᱱᱩᱜ ᱵᱚᱱ ᱛᱮ ᱦᱚᱸᱜᱼᱚ ᱱᱚᱝᱠᱟ ᱟᱠᱟᱞ ᱨᱮᱭᱟᱜ ᱥᱟᱢᱱᱟ ᱵᱚᱱ ᱧᱮᱞᱮᱫ ᱠᱟᱱᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱟᱯᱮ ᱪᱮᱫ ᱞᱮᱠᱟ ᱯᱮ ᱟᱹᱭᱠᱟᱹᱣᱮᱫ ᱛᱟᱵᱚᱱᱟ? ᱡᱩᱫᱤ ᱢᱚᱡᱽ ᱯᱮ ᱟᱹᱭᱠᱟᱹᱣᱮᱫ ᱛᱟᱵᱚᱱᱟ, ᱛᱚᱵᱮ ᱫᱚ ᱞᱟᱭᱤᱠ, ᱥᱮᱭᱟᱨ ᱠᱟᱛᱟᱵᱚᱱ ᱯᱮ ᱟᱨ ᱥᱟᱶᱛᱮ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱠᱟᱛᱟᱵᱚᱱ ᱯᱮ᱾ ᱢᱟ ᱛᱚᱵᱮ ᱟᱨᱦᱚᱸ ᱧᱟᱯᱟᱢ ᱵᱚᱱ ᱚᱱᱠᱟ ᱜᱮ ᱦᱤᱡᱩᱜ ᱠᱟᱱ ᱵᱷᱤᱰᱤᱭᱳ ᱨᱮ᱾ ᱢᱟ ᱥᱟᱱᱟᱢ ᱠᱚ ᱡᱚᱦᱟᱨ ᱜᱮ᱾